पति है, देख सकते हैं। मतलब मार दिया है 2 दिन पहले। क्या मामला है सर? बताया जाएगा, वो पीसी स्पेशली एसपी साहब का होगा तो बता दिया। तो अभी ये बॉडी किन की है सर ये? वो सूर्यांश। ᱡᱚᱦᱟᱨ ᱜᱟᱛᱮ ᱠᱚ, ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱮᱱᱛᱮ ᱤᱧ ᱦᱚᱸ ᱱᱟᱯᱟᱭ ᱜᱮ ᱢᱮᱱᱟᱧᱟ ᱜᱟᱛᱮ ᱠᱚ᱾ ᱦᱮᱸ ᱜᱟᱛᱮ ᱠᱚ, ᱥᱟᱱᱟᱢ ᱦᱚᱲ ᱵᱟᱲᱟᱭ ᱜᱮᱭᱟ ᱥᱩᱨᱭᱚ ᱱᱟᱨᱟᱭᱚᱱ ᱦᱟᱸᱥᱫᱟ ᱟᱜ ᱠᱟᱹᱦᱱᱤ ᱫᱚ ᱜᱟᱛᱮ ᱠᱚ᱾ ᱟᱨ ᱱᱚᱣᱟ ᱦᱚᱞᱟ ᱢᱟᱦᱫᱮᱨᱟᱜ ᱠᱟᱹᱦᱱᱤ ᱯᱩᱨᱟᱹ ᱥᱳᱥᱟᱞ ᱢᱤᱰᱤᱭᱟ, ᱯᱷᱮᱥᱵᱩᱠ ᱨᱮ ᱯᱩᱨᱟᱹ ᱵᱷᱟᱭᱨᱟᱞᱚᱜ ᱠᱟᱱᱟ, ᱥᱟᱱᱟᱢ ᱦᱚᱲ ᱵᱚᱱ ᱧᱮᱞᱮᱫ ᱠᱟᱱ ᱜᱮᱭᱟ ᱟᱨ ᱵᱚᱱ ᱵᱟᱰᱟᱭ ᱜᱮᱭᱟ ᱜᱟᱛᱮ ᱠᱚ᱾ ᱟᱨ ᱞᱟᱹᱭ ᱨᱮᱭᱟᱜ ᱫᱚ ᱡᱟᱹᱨᱩᱲ ᱵᱟᱝ ᱠᱟᱱᱟ, ᱢᱮᱱᱠᱷᱟᱱ ᱮᱱᱦᱚᱸ ᱢᱮᱱ ᱥᱟᱱᱟᱭᱮᱫᱤᱧᱟ, ᱵᱚᱞᱮ ᱩᱱᱤ ᱵᱷᱟᱜᱮ ᱜᱮᱭᱟ ᱥᱮ ᱵᱷᱟᱜᱮ ᱜᱮ ᱛᱟᱦᱮᱸ ᱠᱟᱱᱟ ᱥᱮ ᱵᱟᱹᱲᱤᱡ ᱜᱮ ᱛᱟᱦᱮᱸ ᱞᱮᱱᱟ᱾ ᱦᱮᱸ ᱜᱟᱛᱮ ᱠᱚ, ᱚᱱᱟ ᱯᱩᱨᱟᱹ ᱥᱳᱥᱟᱞ ᱢᱤᱰᱤᱭᱟ ᱨᱮ ᱱᱤᱛᱚᱜ ᱵᱟᱰᱟᱭᱚᱜ ᱠᱟᱱᱟ, ᱵᱚᱞᱮ ᱩᱱᱤ ᱫᱚ ᱵᱩᱜᱤ ᱜᱮ ᱛᱟᱦᱮᱸ ᱞᱮᱱᱟ, ᱟᱫᱚᱢ ᱦᱚᱲ ᱠᱚ ᱢᱮᱱᱫᱟ, ᱚᱠᱚᱭ ᱢᱮᱱᱫᱟ ᱵᱟᱹᱲᱤᱡ ᱜᱮ ᱛᱟᱦᱮᱸ ᱞᱮᱱᱟ᱾ ᱟᱫᱚ ᱱᱚᱣᱟ ᱜᱮ ᱯᱩᱨᱟᱹ ᱯᱷᱩᱴᱟᱹ ᱯᱷᱩᱴᱩᱢ ᱵᱟᱲᱟᱭᱟ ᱥᱮ ᱥᱟᱹᱨᱤ ᱥᱟᱹᱨᱤᱢ ᱵᱟᱲᱟᱭᱟ, ᱥᱟᱹᱨᱤ ᱜᱮ ᱵᱩᱜᱤ ᱛᱟᱦᱮᱸ ᱞᱮᱱᱟ ᱥᱮ ᱵᱟᱹᱲᱤᱡ ᱛᱟᱦᱮᱸ ᱞᱮᱱᱟ᱾ ᱦᱮᱸ ᱜᱟᱛᱮ ᱠᱚ, ᱱᱤᱛᱚᱜ ᱠᱚ ᱞᱟᱹᱭᱮᱫ ᱠᱟᱱᱟ ᱟᱠᱚᱨᱮᱱ ᱚᱲᱟᱜ ᱦᱚᱲ ᱫᱚ, ᱵᱚᱞᱮ ᱠᱚᱢᱮᱱᱴ ᱨᱮᱠᱚ ᱞᱟᱹᱭᱮᱫ ᱠᱟᱱᱟ, ᱟᱰᱮ ᱯᱟᱥᱮ ᱦᱚᱲ ᱫᱚ ᱩᱱᱤ ᱫᱚ ᱵᱩᱜᱤ ᱜᱮ ᱛᱟᱦᱮᱸ ᱞᱮᱱᱟ, ᱟᱫᱚᱢ ᱦᱚᱲ ᱠᱚ ᱢᱮᱱᱫᱟ ᱵᱟᱹᱲᱤᱡ ᱜᱮ ᱛᱟᱦᱮᱸ ᱞᱮᱱᱟ᱾ ᱟᱨ ᱩᱱᱠᱩ ᱠᱚ ᱢᱮᱱᱫᱟ ᱩᱱᱤ ᱫᱚ ᱢᱤᱫᱴᱟᱝ ᱵᱤᱪᱟᱹᱨ ᱧᱟᱢ ᱡᱟᱹᱨᱩᱲ ᱠᱟᱱᱟ ᱟᱨ ᱥᱟᱹᱦᱤ ᱵᱤᱪᱟᱹᱨ ᱧᱟᱢ ᱡᱟᱹᱨᱩᱲ ᱠᱟᱱᱟ, ᱚᱱᱠᱟ ᱠᱚ ᱢᱮᱱ ᱦᱚᱪᱚᱭᱮᱫ ᱠᱟᱱᱟ ᱜᱟᱛᱮ ᱠᱚ᱾ ᱟᱨ ᱱᱚᱣᱟ ᱥᱟᱹᱨᱤ ᱠᱟᱛᱷᱟ ᱪᱮᱫ ᱠᱟᱱᱟ ᱚᱱᱟ ᱵᱟᱝ ᱵᱟᱰᱟᱭ ᱠᱟᱱᱟ, ᱢᱮᱱᱠᱷᱟᱱ ᱛᱮᱦᱮᱧ ᱵᱚᱱ ᱵᱟᱰᱟᱭ ᱧᱟᱢᱟ᱾ ᱱᱚᱣᱟ ᱨᱮ ᱵᱷᱤᱰᱤᱭᱳ ᱨᱮ ᱡᱟᱦᱟᱸᱭ ᱯᱮ ᱢᱮᱱᱟᱜ ᱯᱮᱭᱟ ᱱᱤᱭᱟᱹ ᱟᱰᱮ ᱯᱟᱥᱮᱱ, ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱱᱮᱠᱥᱴ ᱵᱷᱤᱰᱤᱭᱳ ᱨᱮ ᱚᱱᱟ ᱵᱚᱱ ᱟᱹᱜᱩᱭᱟ ᱢᱟ ᱜᱟᱛᱮ ᱠᱚ᱾ ᱟᱨ ᱱᱤᱛᱚᱜ ᱩᱱᱤ ᱚᱱᱠᱟ ᱵᱟᱰᱟᱭᱚᱜ ᱠᱟᱱᱟ, ᱩᱱᱤ ᱫᱚ ᱵᱟᱝᱢᱟ ᱨᱚᱵᱤᱵᱟᱨ ᱫᱤᱱ ᱠᱚ ᱡᱮᱞ ᱠᱮᱫᱮᱭᱟ, ᱟᱨ ᱡᱮᱞ ᱠᱮᱫᱮᱭᱟ, ᱟᱨ ᱡᱮᱞ ᱠᱟᱛᱮ ᱚᱸᱰᱮ ᱠᱚ ᱴᱚᱨᱪᱟᱨ ᱵᱟᱲᱟ ᱠᱮᱫᱮᱭᱟ᱾ ᱴᱚᱨᱪᱟᱨ ᱵᱟᱲᱟ ᱠᱟᱛᱮ ᱥᱳᱢᱵᱟᱨ ᱫᱤᱱ ᱟᱨᱦᱚᱸ ᱠᱚ ᱤᱫᱤ ᱠᱮᱫᱮᱭᱟ ᱞᱟᱞᱢᱟᱹᱴᱤᱭᱟᱹ ᱵᱩᱨᱩ ᱥᱮᱫ, ᱟᱨ ᱚᱱᱟ ᱞᱟᱹᱴᱩ ᱵᱩᱨᱩ ᱨᱮ ᱤᱫᱤ ᱠᱟᱛᱮ ᱯᱩᱞᱤᱥ ᱠᱚ ᱢᱮᱛᱟᱭ ᱠᱟᱱᱟ, "ᱟᱢ ᱚᱠᱟᱨᱮ ᱟᱢᱟᱜ ᱥᱟᱢᱟᱱ ᱠᱚᱢ ᱩᱠᱩ ᱠᱟᱫᱟ, ᱫᱮᱞᱟ ᱚᱱᱟ ᱩᱰᱩᱠ ᱛᱟᱢ᱾" ᱟᱨ ᱚᱸᱰᱮ ᱩᱰᱩᱠ ᱵᱟᱠᱷᱨᱟ ᱠᱚ ᱤᱫᱤ ᱠᱮᱫᱮᱭᱟ᱾ ᱩᱰᱩᱠ ᱠᱟᱛᱮ ᱢᱮᱱ ᱫᱟᱠᱚ ᱯᱩᱞᱤᱥᱟᱜ ᱢᱮᱱ ᱫᱚ, ᱡᱚᱠᱷᱚᱱ ᱩᱱᱤ ᱩᱰᱩᱠ ᱵᱟᱠᱷᱨᱟ ᱠᱚ ᱤᱫᱤ ᱠᱮᱫᱮᱭᱟ ᱟᱨ ᱚᱸᱰᱮ ᱠᱷᱚᱱ ᱚᱸᱰᱮ ᱛᱤᱸᱜᱩ ᱠᱟᱱ ᱛᱟᱦᱮᱱᱟᱭ, ᱟᱨ ᱚᱸᱰᱮ ᱜᱮ ᱯᱩᱞᱤᱥᱟᱜ ᱚᱸᱰᱮ ᱡᱟᱦᱟᱸ ᱫᱚ ᱵᱟᱱᱫᱩᱠ ᱛᱟᱦᱮᱸ ᱞᱮᱱᱟ, ᱚᱱᱟ ᱩᱰᱩᱠ ᱠᱟᱛᱮ ᱩᱱᱤ ᱫᱚᱭ ᱫᱟᱹᱲᱮᱫ ᱠᱟᱱ ᱛᱟᱦᱮᱱᱟ ᱜᱟᱛᱮ ᱠᱚ, ᱚᱱᱠᱟ ᱠᱚ ᱢᱮᱱ ᱦᱚᱪᱚᱭᱮᱫ ᱠᱟᱱ ᱛᱟᱦᱮᱱᱟ᱾ ᱟᱨ ᱩᱱ ᱡᱚᱠᱷᱚᱱ ᱜᱮ ᱫᱟᱹᱲ ᱡᱚᱠᱷᱚᱱ ᱜᱮ ᱯᱩᱞᱤᱥ ᱠᱚ ᱴᱷᱩ ᱜᱚᱡ ᱠᱮᱫᱮᱭᱟ ᱜᱟᱛᱮ ᱠᱚ, ᱱᱚᱝᱠᱟ ᱵᱟᱲᱟᱭᱚᱜ ᱠᱟᱱᱟ᱾ ᱦᱮᱸ ᱜᱟᱛᱮ ᱠᱚ, ᱟᱨ ᱡᱟᱦᱟᱸ ᱟᱠᱚᱨᱮᱱ ᱮᱸᱜᱟᱛ ᱛᱮᱫ ᱠᱟᱱᱟᱭ ᱥᱮ ᱟᱨ ᱟᱡ ᱵᱟᱹᱦᱩ, ᱩᱱᱤ ᱫᱚ ᱢᱮᱱᱫᱟ, ᱵᱟᱝ, ᱚᱱᱠᱟ ᱫᱚ ᱵᱟᱝ ᱠᱟᱱᱟ ᱡᱮ ᱩᱱᱤ ᱫᱚ ᱪᱤᱠᱟᱹᱛᱮ ᱫᱟᱹᱲᱟ᱾ ᱩᱱᱤ ᱫᱚ ᱢᱤᱫᱴᱟᱝ ᱨᱩᱣᱟᱹᱜ ᱠᱟᱱ ᱛᱟᱦᱮᱸ ᱠᱟᱱᱟ, ᱟᱹᱰᱤ ᱥᱤᱨᱤᱭᱟᱥ ᱨᱩᱣᱟᱹᱜ ᱠᱟᱱ ᱛᱟᱦᱮᱱᱟ᱾ ᱟᱨ ᱩᱱᱤ ᱟᱡ ᱵᱟᱹᱦᱩᱣᱟᱜ ᱠᱟᱛᱷᱟ ᱵᱚᱱ ᱟᱸᱡᱚᱢ ᱠᱮᱫᱟ, ᱵᱚᱞᱮ ᱩᱱᱤ ᱢᱮᱱᱫᱟ ᱟᱹᱰᱤ ᱠᱟᱡᱟᱠ ᱨᱩᱣᱟᱹᱜ ᱠᱟᱱ ᱛᱟᱦᱮᱸ ᱠᱟᱱᱟ, ᱟᱨ ᱨᱩᱣᱟᱹᱜ ᱦᱚᱲ ᱟᱨ ᱪᱤᱠᱟᱹᱛᱮ ᱩᱱᱤ ᱫᱟᱹᱲᱟ? ᱟᱨ ᱨᱩᱣᱟᱹᱜ ᱚᱠᱛᱚ ᱨᱮ ᱩᱱᱤ ᱫᱚ ᱱᱩᱠᱩ ᱜᱩᱞᱤ ᱴᱷᱩ ᱜᱚᱡ ᱠᱮᱫᱮᱭᱟ, ᱱᱚᱝᱠᱟ ᱠᱚ ᱵᱟᱲᱟᱭᱚᱜ ᱠᱟᱱᱟ ᱜᱟᱛᱮ ᱠᱚ᱾ ᱟᱨ ᱱᱚᱝᱠᱟ ᱤᱞᱡᱟᱢ ᱠᱚ ᱢᱮᱱᱫᱟ ᱱᱩᱠᱩ ᱫᱚ ᱯᱷᱟᱨᱡᱤ ᱴᱷᱩ ᱜᱩᱞᱤ ᱜᱚᱡ ᱦᱩᱭ ᱠᱟᱱᱟ, ᱟᱨ ᱥᱟᱹᱨᱤ ᱥᱟᱹᱨᱤ ᱫᱚ ᱵᱟᱝ ᱦᱩᱭ ᱠᱟᱱᱟ᱾ ᱵᱚᱞᱮ ᱱᱩᱭ ᱫᱚ ᱚᱱᱟ ᱫᱚ ᱡᱟᱦᱟᱱᱟᱜ ᱥᱟᱡᱤᱥ ᱢᱟᱫᱽᱫᱷᱚᱢ ᱛᱮ ᱱᱩᱠᱩ ᱜᱩᱞᱤ ᱜᱚᱡ ᱠᱮᱫᱮᱭᱟ, ᱱᱚᱝᱠᱟ ᱵᱟᱲᱟᱭ ᱠᱟᱱᱟ ᱜᱟᱛᱮ ᱠᱚ᱾ ᱟᱫᱚ ᱚᱱᱟᱜᱮ ᱥᱟᱹᱨᱤ ᱥᱟᱹᱨᱤ ᱵᱟᱝ ᱵᱩᱡᱽ ᱴᱷᱤᱠ ᱠᱟᱱᱟ᱾ ᱡᱩᱫᱤ ᱟᱯᱮ ᱵᱟᱲᱟᱭ ᱠᱷᱟᱡ ᱥᱟᱹᱨᱤ ᱥᱟᱹᱨᱤ, ᱛᱚ ᱠᱚᱢᱮᱱᱴ ᱵᱚᱠᱥ ᱞᱟᱹᱭ ᱛᱟᱵᱚᱱ ᱯᱮ᱾ ᱱᱮᱠᱥᱴ ᱵᱷᱤᱰᱤᱭᱳ ᱨᱮᱵᱚᱱ ᱟᱹᱜᱩᱭᱟ, ᱵᱚᱞᱮ ᱟᱯᱮᱭᱟᱜ ᱠᱚᱢᱮᱱᱴ ᱵᱚᱠᱥ ᱯᱟᱲᱦᱟᱜᱼᱟ, ᱵᱚᱞᱮ ᱥᱟᱹᱨᱤᱜᱮ ᱱᱩᱭ ᱫᱚ ᱥᱟᱹᱨᱤᱜᱮ ᱛᱟᱦᱮᱸ ᱠᱟᱱᱟ ᱥᱮ ᱵᱟᱹᱲᱤᱡ᱾ ᱟᱫᱚ ᱟᱯᱮ ᱢᱟᱫᱽᱫᱷᱚᱢ ᱛᱮᱜᱮ ᱱᱚᱣᱟ ᱥᱳᱥᱟᱞ ᱢᱤᱰᱤᱭᱟ ᱤᱧ ᱵᱟᱲᱟᱭ ᱦᱚᱪᱚ ᱫᱟᱲᱮᱭᱟᱠᱚᱣᱟ, ᱵᱚᱞᱮ ᱩᱱᱤ ᱵᱟᱹᱲᱤᱡ ᱮ ᱛᱟᱦᱮᱸ ᱞᱮᱱᱟ ᱥᱮ ᱢᱚᱡᱽ ᱮ ᱛᱟᱦᱮᱸ ᱞᱮᱱᱟ᱾ ᱱᱚᱰᱮ ᱛᱷᱚᱲᱟ ᱜᱟᱱ ᱵᱟᱲᱟᱭᱚᱜ ᱠᱟᱱᱟ ᱜᱟᱛᱮ ᱠᱚ, ᱱᱚᱣᱟ ᱵᱷᱤᱰᱤᱭᱳ ᱠᱞᱤᱯ ᱢᱤᱫᱴᱮᱡ ᱵᱷᱟᱭᱨᱟᱞᱚᱜ ᱠᱟᱱᱟ, ᱡᱟᱦᱟᱸ ᱫᱚ ᱩᱱᱤ ᱡᱟᱦᱟᱸᱭ ᱵᱚᱞᱮ ᱠᱚ ᱛᱚᱯᱟᱭᱮ ᱠᱟᱱ ᱛᱟᱦᱮᱸ ᱠᱟᱱᱟ, ᱩᱱ ᱡᱚᱠᱷᱚᱱ ᱡᱟᱦᱟᱸ ᱜᱤᱫᱽᱨᱟᱹ ᱠᱚ ᱨᱟᱜ ᱮᱫ ᱠᱟᱱᱟ, ᱵᱚᱞᱮ ᱥᱟᱹᱨᱤᱜᱮ ᱱᱩᱭ ᱫᱚ ᱯᱷᱨᱤ ᱛᱮ ᱚᱱᱟ ᱥᱠᱩᱞ ᱨᱮᱠᱚ ᱯᱟᱲᱦᱟᱜ ᱠᱟᱱ ᱛᱟᱦᱮᱱᱟ᱾ ᱩᱱᱤ ᱯᱷᱨᱤ ᱛᱮ ᱯᱟᱲᱦᱟᱣᱮᱫ ᱠᱚ ᱛᱟᱦᱮᱸ ᱠᱟᱱᱟ, ᱵᱚᱞᱮ ᱯᱚᱭᱥᱟ ᱵᱟᱭ ᱦᱟᱛᱟᱣ ᱠᱟᱱ ᱛᱟᱠᱚ ᱛᱟᱦᱮᱱᱟ ᱟᱹᱰᱤ ᱜᱟᱱ ᱜᱤᱫᱽᱨᱟᱹᱣᱟᱜ᱾ ᱚᱱᱠᱟᱱᱟᱜ ᱦᱳᱥᱴᱮᱞ ᱮ ᱠᱷᱩᱞᱟᱹᱣ ᱠᱟᱫᱟ ᱜᱟᱛᱮ ᱠᱚ, ᱱᱚᱝᱠᱟ ᱠᱮᱢᱥᱚᱣᱟᱜ ᱚᱸᱰᱮ ᱠᱷᱩᱞᱟᱹᱣ ᱠᱟᱫᱟ᱾ ᱟᱨ ᱛᱤᱱᱟᱹᱜ ᱜᱟᱱ ᱥᱟᱹᱨᱤᱭᱟ ᱚᱱᱟ ᱫᱚ ᱵᱟᱝ ᱵᱟᱲᱟᱭᱟ, ᱩᱱᱠᱩ ᱟᱰᱮᱯᱟᱥᱮ ᱨᱮᱱ ᱦᱚᱲ ᱠᱚ ᱞᱟᱹᱭ ᱫᱟᱲᱮᱭᱟᱜᱼᱟ᱾ ᱟᱨ ᱟᱯᱮ ᱯᱮ ᱵᱟᱲᱟᱭᱟ, ᱡᱩᱫᱤ ᱯᱮ ᱥᱮᱱ ᱦᱮᱡ ᱠᱟᱱ ᱠᱷᱟᱡ, ᱵᱚᱞᱮ ᱥᱟᱹᱨᱤᱜᱮ ᱩᱱᱤ ᱢᱚᱡᱽ ᱛᱮ ᱯᱷᱨᱤ ᱛᱮ ᱯᱟᱲᱦᱟᱣᱮᱫ ᱠᱚ ᱛᱟᱦᱮᱱᱟ ᱥᱮ ᱯᱚᱭᱥᱟ ᱱᱤᱭᱮ ᱯᱟᱲᱦᱟᱣᱮᱫ ᱠᱚ ᱛᱟᱦᱮᱱᱟ᱾ ᱟᱨ ᱩᱱᱤᱭᱟᱜ ᱵᱚᱱ ᱧᱮᱞᱮᱫ ᱠᱟᱱᱟ ᱯᱩᱨᱟᱹ ᱦᱚᱲ ᱠᱚ ᱡᱟᱣᱨᱟ ᱠᱟᱱᱟ ᱟᱨ ᱜᱤᱫᱽᱨᱟᱹ ᱠᱚ ᱨᱟᱜ ᱮᱫ ᱠᱟᱱᱟ᱾ ᱟᱨ ᱡᱟᱦᱟᱸ ᱡᱟᱭᱜᱟ ᱨᱮ ᱜᱤᱫᱽᱨᱟᱹ ᱫᱮᱠᱷ ᱨᱮᱠᱷ ᱨᱮ ᱛᱟᱦᱮᱱᱟ, ᱛᱚ ᱚᱱᱟ ᱵᱚᱱ ᱵᱟᱲᱟᱭ ᱜᱮᱭᱟ, ᱚᱱᱟ ᱡᱟᱭᱜᱟ ᱨᱮᱫᱚ ᱵᱚᱞᱮ ᱩᱱᱤ ᱵᱷᱟᱜᱮ ᱦᱩᱫᱤᱥᱟᱱ ᱦᱚᱲᱮ ᱛᱟᱦᱮᱱᱟ᱾ ᱮᱠᱪᱩᱭᱮᱞᱤ ᱜᱟᱛᱮ ᱟᱵᱚ ᱥᱟᱹᱨᱤ ᱫᱚ ᱵᱚᱱ ᱵᱟᱲᱟᱭᱟ, ᱢᱮᱱᱠᱷᱟᱱ ᱦᱟᱸᱜ ᱱᱤᱛᱚᱜ ᱦᱟᱸᱜ ᱵᱟᱹᱭ ᱵᱟᱹᱭ ᱛᱮ ᱵᱟᱲᱟᱭᱚᱜᱼᱟ, ᱡᱩᱫᱤ ᱟᱯᱮ ᱱᱤᱭᱟᱹ ᱯᱟᱦᱴᱟ ᱥᱮᱫ ᱟᱰᱮ ᱯᱟᱥᱮ ᱨᱮᱱ ᱦᱚᱲ ᱠᱟᱱ ᱠᱷᱟᱡ ᱯᱮ᱾ ᱜᱟᱛᱮ ᱠᱚ, ᱪᱮᱫ ᱡᱟᱹᱥᱛᱤᱧ ᱢᱮᱱᱟ, ᱱᱚᱣᱟ ᱫᱚ ᱯᱩᱞᱤᱥ ᱜᱮ ᱦᱟᱸᱜ ᱠᱚ ᱵᱟᱲᱟᱭᱟ ᱞᱟᱥᱴ ᱨᱮ ᱪᱮᱫ ᱠᱟᱱᱟ, ᱟᱨ ᱟᱵᱚ ᱦᱚᱲ ᱵᱚᱱ ᱵᱟᱲᱟᱭᱟ ᱵᱚᱞᱮ ᱥᱟᱹᱨᱤ ᱠᱟᱛᱷᱟ ᱪᱮᱫ ᱠᱟᱱᱟ ᱢᱮᱱᱛᱮ᱾ ᱟᱨ ᱮᱱᱛᱮ ᱤᱧ ᱜᱨᱟᱣᱩᱱᱰ ᱨᱤᱯᱳᱨᱴ ᱨᱮᱢᱟ ᱵᱟᱹᱧ ᱥᱮᱱ ᱠᱟᱱᱟ ᱥᱮ ᱜᱨᱟᱣᱩᱱᱰ ᱨᱮᱢᱟ ᱵᱟᱹᱧ ᱧᱮᱞᱮᱫ ᱠᱟᱱᱟ, ᱵᱚᱞᱮ ᱪᱤᱠᱟᱹᱛᱮ ᱟᱯᱮᱧ ᱞᱟᱹᱭ ᱟᱯᱮᱭᱟ ᱥᱟᱹᱨᱤ ᱥᱟᱹᱨᱤ᱾ ᱮᱱᱛᱮ ᱴᱷᱤᱠ ᱜᱮᱭᱟ ᱜᱟᱛᱮ ᱠᱚ, ᱡᱟᱦᱟᱸ ᱛᱤᱱᱟᱹᱜ ᱵᱩᱡᱷᱟᱹᱣ ᱠᱮᱫᱟ ᱟᱨ ᱡᱟᱦᱟᱸ ᱛᱤᱱᱟᱹᱜ ᱵᱟᱯᱮ ᱵᱩᱡᱷᱟᱹᱣ ᱞᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱤᱦᱟᱹᱛ ᱜᱮ ᱱᱮᱠᱥᱴ ᱵᱷᱤᱰᱤᱭᱳ ᱨᱮᱵᱚᱱ ᱞᱟᱹᱭᱟ ᱟᱯᱮᱭᱟᱜ ᱪᱮᱫ ᱠᱟᱱ ᱛᱟᱯᱮᱭᱟ ᱨᱮᱸᱜᱮᱡ, ᱵᱟᱝ ᱩᱱᱤ ᱥᱟᱹᱨᱤ ᱥᱮ ᱵᱟᱹᱲᱤᱡ ᱪᱮᱫ ᱠᱟᱱᱟ, ᱚᱱᱟ ᱱᱤᱦᱟᱹᱛ ᱞᱟᱹᱭ ᱛᱟᱵᱚᱱ ᱯᱮ ᱟᱨ ᱵᱚᱱ ᱵᱟᱲᱟᱭ ᱦᱚᱪᱚ ᱠᱚᱣᱟ ᱫᱤᱥᱚᱢ ᱦᱚᱲ, ᱟᱨ ᱥᱟᱹᱨᱤᱭᱟᱜ ᱩᱱᱤ ᱵᱚᱱ ᱧᱟᱢᱮᱭᱟ᱾ ᱡᱩᱫᱤ ᱵᱟᱹᱲᱤᱡ ᱦᱚᱲ ᱛᱟᱦᱮᱱᱟ, ᱵᱟᱹᱲᱤᱡ ᱦᱚᱲ ᱫᱚ ᱥᱟᱡᱟ ᱧᱟᱢ ᱡᱟᱹᱨᱩᱲ ᱠᱟᱱ ᱜᱮᱭᱟ, ᱡᱩᱫᱤ ᱵᱷᱟᱜᱮ ᱦᱚᱲ ᱛᱟᱦᱮᱱᱟ, ᱛᱚ ᱩᱱᱤ ᱫᱚ ᱱᱮᱭᱟᱭ ᱧᱟᱢ ᱡᱟᱹᱨᱩᱲ ᱠᱟᱱ ᱜᱮᱭᱟ, ᱵᱚᱞᱮ ᱩᱱᱤ ᱵᱤᱪᱟᱹᱨ ᱧᱟᱢ ᱡᱟᱹᱨᱩᱲ ᱠᱟᱱ ᱛᱟᱭ ᱜᱮᱭᱟ᱾ ᱟᱨ ᱛᱚ ᱡᱟᱹᱥᱛᱤ ᱪᱮᱫ ᱤᱧ ᱢᱮᱱᱟ, ᱱᱚᱸᱰᱮ ᱵᱷᱤᱰᱤᱭᱳ ᱟᱹᱰᱤ ᱡᱟᱹᱥᱛᱤ ᱞᱟᱢᱵᱟᱜ ᱠᱟᱱᱟ, ᱱᱚᱸᱰᱮ ᱵᱷᱤᱰᱤᱭᱳ ᱵᱚᱱ ᱢᱩᱪᱟᱹᱫᱟ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱢᱟ ᱟᱪᱪᱷᱟ, ᱡᱚᱦᱟᱨ᱾